ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱱᱟᱦᱟᱜ ᱤᱧ ᱱᱤᱛᱚᱜ ᱱᱟᱞᱦᱟ ᱠᱟᱹᱢᱤᱧ ᱪᱟᱞᱟᱜ ᱞᱟᱹᱜᱤᱫ ᱱᱟ ᱟᱨ ᱨᱮᱰᱤ ᱪᱟᱵᱟ ᱜᱚᱫ ᱟᱠᱟᱱᱟᱹᱧ᱾ ᱱᱚᱛᱮ ᱨᱮ ᱵᱟᱹᱦᱩ ᱵᱮᱜᱽ ᱠᱚᱭ ᱛᱮᱧ ᱟᱠᱟᱫ ᱛᱤᱧᱟ᱾ ᱟᱨ ᱤᱧ ᱵᱟᱵᱟ ᱦᱟᱱᱛᱮ ᱨᱮ ᱥᱩᱡᱤ ᱡᱚᱢᱮᱜᱼᱟᱭ᱾ ᱟᱨ ᱤᱧ ᱦᱚᱸ ᱱᱟᱜ ᱤᱧ ᱡᱚᱢ ᱠᱮᱜᱼᱟ ᱱᱟᱦᱟᱜ᱾ ᱟᱫᱚ ᱱᱤᱛᱚᱜ ᱫᱚᱧ ᱩᱴᱷᱟᱹᱜ ᱞᱟᱹᱜᱤᱫ ᱱᱟ᱾ ᱱᱚᱣᱟ ᱚᱨᱜᱟᱱ ᱤᱫᱤ ᱦᱩᱭᱩᱜ ᱠᱟᱱᱟ ᱛᱮᱦᱮᱧ ᱫᱚ ᱱᱟᱦᱟᱜ᱾ ᱯᱮᱰ ᱫᱚ ᱱᱟᱦᱟᱜ ᱵᱟᱝ ᱤᱫᱤ ᱦᱩᱭᱩᱜᱼᱟ᱾ ᱟᱫᱚ 20 ᱯᱮᱰ ᱠᱟᱱ ᱛᱟᱵᱚᱣᱟ᱾ ᱚᱠᱟᱨᱤᱧ ᱪᱟᱞᱟᱜ ᱠᱟᱱᱟ ᱱᱟᱦᱟᱜ, ᱠᱚᱱᱴᱤᱱᱤᱭᱩ ᱛᱟᱦᱮᱱ ᱯᱮ ᱵᱷᱤᱰᱤᱭᱳ ᱨᱮ ᱟᱨ ᱡᱳᱜᱟᱡᱳᱜᱽ ᱛᱟᱵᱚᱱ ᱯᱮ, ᱦᱮᱸ ᱪᱮ? ᱟᱹᱰᱤ ᱵᱷᱟᱹᱨᱤᱭᱟ ᱮᱠᱫᱚᱢ᱾ ᱤᱧ ᱱᱟᱦᱟᱜ ᱛᱟᱵᱚ ᱟᱫᱚ ᱥᱴᱩᱰᱤᱭᱳᱧ ᱥᱮᱴᱮᱨ ᱟᱠᱟᱱᱟ ᱟᱨ ᱱᱚᱰᱮ ᱠᱟᱹᱢᱤ ᱦᱚᱧ ᱪᱟᱵᱟ ᱟᱠᱟᱜᱼᱟ᱾ ᱱᱚᱜᱼᱚᱭ ᱥᱟᱢᱟᱱ ᱠᱚ ᱛᱟᱵᱚᱱ, ᱚᱨᱜᱟᱱ ᱠᱚ ᱟᱨ ᱯᱮᱰ ᱠᱚ ᱛᱟᱵᱚᱱ, ᱢᱚᱴᱟᱢᱩᱴᱤ ᱱᱟᱦᱟᱜ ᱴᱨᱟᱠ ᱵᱮᱱᱟᱣ ᱦᱩᱭ ᱟᱠᱟᱱᱟ᱾ ᱱᱤᱛᱚᱜ ᱫᱚ ᱱᱟᱦᱟᱜ ᱵᱟᱹᱧ ᱟᱸᱡᱚᱢ ᱟᱯᱮ ᱛᱟᱵᱚᱣᱟ᱾ ᱦᱟᱱᱟ ᱨᱩᱢ ᱨᱮ ᱱᱟᱦᱟᱜ ᱢᱚᱝᱜᱚᱞ ᱦᱟᱸᱥᱫᱟ ᱫᱟᱫᱟᱭ ᱦᱮᱡ ᱟᱠᱟᱱᱟ, ᱵᱩᱡᱷᱟᱹᱣ᱾ ᱟᱫᱚ ᱚᱸᱰᱮ ᱵᱚᱱ ᱪᱟᱞᱟᱜᱼᱟ, ᱢᱚᱝᱜᱚᱞ ᱦᱟᱸᱥᱫᱟ ᱫᱟᱫᱟ ᱥᱟᱞᱟᱜ ᱵᱚᱱ ᱧᱟᱯᱟᱢ ᱧᱚᱜᱚᱜᱼᱟ, ᱟᱯᱮ ᱦᱚᱸᱯᱮ ᱧᱟᱯᱟᱢ ᱧᱚᱜᱚᱜᱼᱟ, ᱤᱧ ᱦᱚᱸᱧ ᱧᱟᱯᱟᱢ ᱧᱚᱜᱚᱜᱼᱟ᱾ ᱛᱚᱵᱮ ᱫᱮᱞᱟ ᱵᱚᱱ ᱦᱟᱱᱟ ᱨᱩᱢ ᱛᱮᱵᱚᱱ ᱪᱟᱞᱟᱜᱼᱟ᱾ ᱱᱚᱜᱼᱚᱭ ᱛᱚᱨᱟ ᱱᱟᱦᱟᱜ ᱥᱴᱩᱰᱤᱭᱳ ᱫᱚ ᱮᱠᱫᱚᱢ ᱱᱟᱛᱮ ᱢᱮᱱᱟᱜᱼᱟ ᱳᱵᱷᱟᱨ ᱵᱨᱤᱡᱽ, ᱟᱨ ᱱᱚᱰᱮ ᱜᱮ ᱱᱟᱦᱟᱜ ᱥᱴᱩᱰᱤᱭᱳ, ᱟᱨ ᱱᱚᱜᱼᱚᱸᱰᱮ ᱢᱮᱱᱟᱜᱼᱟ, ᱵᱟᱝ ᱧᱮᱞᱚᱜ ᱠᱟᱱᱟ, ᱚᱸᱰᱮ ᱡᱟᱦᱟᱸ ᱧᱮᱞᱚᱜ ᱠᱟᱱ, ᱞᱟᱭᱤᱴ ᱡᱩᱞᱩᱜ ᱠᱟᱱ ᱫᱚ, ᱚᱱᱟ ᱫᱚ ᱤᱭᱟᱹ ᱠᱟᱱᱟ ᱱᱟᱦᱟᱜ, ᱚᱨᱩᱱ ᱢᱮᱢᱳᱨᱤᱭᱟᱞ ᱞᱚᱡᱽ᱾ ᱚᱸᱰᱮ ᱯᱩᱨᱟᱹ ᱛᱟᱦᱮᱸ ᱨᱮᱱᱟᱜ ᱵᱮᱵᱚᱥᱛᱷᱟ ᱢᱮᱱᱟᱜᱼᱟ ᱯᱩᱨᱟᱹ᱾ ᱱᱚᱜᱼᱚ ᱱᱟ ᱚᱲᱟᱜ ᱤᱧ ᱦᱤᱡᱩᱜ ᱠᱟᱱᱟ, ᱱᱚᱣᱟ ᱚᱲᱟᱜ ᱨᱮ ᱨᱩᱢ ᱦᱟᱛᱟᱣ ᱟᱠᱟᱱᱟ ᱟᱨ ᱚᱸᱰᱮ ᱜᱮ ᱱᱟᱦᱟᱜ ᱥᱩᱴᱤᱝ ᱪᱟᱹᱞᱩ ᱟᱠᱟᱱᱟ᱾ ᱟᱫᱚ ᱱᱟᱦᱟᱜ ᱤᱧ ᱛᱟᱭᱚᱢᱚᱜ ᱠᱟᱱᱟ ᱥᱮ ᱪᱮᱫ ᱱᱟᱦᱟᱜ, ᱢᱚᱝᱜᱚᱞ ᱫᱟᱫᱟᱭ ᱞᱚᱜᱚᱱᱚᱜ ᱠᱟᱱᱟ ᱚᱲᱟᱜ ᱪᱟᱞᱟᱜ ᱞᱟᱹᱜᱤᱫ᱾ ᱫᱮᱠᱷᱤ, ᱱᱚᱜᱼᱚᱭ ᱛᱟᱵᱚᱱ ᱱᱚᱸᱰᱮᱱᱟᱜ ᱨᱩᱢ ᱢᱮᱱᱟᱜᱼᱟ ᱯᱩᱨᱟᱹ ᱪᱮᱛᱟᱱ ᱨᱮ ᱜᱮ ᱛᱟᱵᱚᱱ ᱦᱟᱸᱜ ᱱᱚᱰᱮ ᱥᱤᱲᱤ ᱫᱚ᱾ ᱛᱮ ᱥᱩᱴᱤᱝ ᱪᱟᱹᱞᱩ ᱟᱠᱟᱱᱟ ᱱᱟᱦᱟᱜ᱾ ᱯᱩᱨᱟᱹ ᱠᱚ ᱪᱟᱹᱞᱩ ᱟᱠᱟᱫ ᱛᱟᱵᱚᱱ ᱮᱠᱫᱚᱢ ᱦᱟᱱᱠᱩ ᱵᱷᱤᱛᱤᱨ ᱨᱮ᱾ ᱧᱟᱢ ᱠᱟᱫᱟ, ᱟᱹᱰᱤ ᱡᱳᱨᱮ ᱞᱚᱜᱚᱱᱚᱜ ᱠᱟᱱᱟ, ᱦᱟᱹᱭ ᱯᱷᱟᱹᱭ ᱞᱮ ᱥᱩᱴᱤᱝ ᱮᱜᱼᱟ᱾ ᱟᱫᱚ ᱱᱤᱛᱚᱜ ᱫᱚ ᱥᱩᱴᱤᱝ ᱞᱮ ᱪᱟᱵᱟ ᱞᱮᱜᱮ, ᱛᱟᱨᱯᱚᱨᱮ ᱵᱚᱱ ᱨᱚᱯᱚᱲᱟ᱾ ᱟᱞᱮᱨᱮᱱ ᱠᱚᱲᱟ ᱠᱚ ᱦᱟᱱᱠᱩ ᱦᱟᱱᱛᱮ ᱨᱮ ᱯᱩᱨᱟᱹ ᱞᱟᱭᱤᱴ ᱠᱚ ᱞᱟᱜᱟᱣ ᱠᱟᱜᱼᱟ ᱥᱮ, ᱥᱟᱵ ᱟᱠᱟᱫ ᱠᱚ ᱮᱠᱫᱚᱢ ᱠᱮᱢᱨᱟ ᱨᱮᱜᱮ ᱠᱚ ᱯᱷᱳᱠᱟᱥᱮᱜᱼᱟ ᱵᱟᱹᱵᱩ ᱜᱮ᱾ ᱢᱚᱴᱟᱢᱩᱴᱤ ᱥᱩᱴᱤᱝ ᱫᱚ ᱪᱟᱵᱟᱭᱮᱱᱟ᱾ ᱢᱚᱝᱜᱚᱞ ᱫᱟᱭ ᱞᱚᱜᱚᱱᱚᱜ ᱠᱟᱱᱟ᱾ ᱚᱠᱟᱨᱮ ᱢᱚᱝᱜᱚᱞ ᱫᱟ ᱛᱮᱦᱮᱧ ᱫᱚ ᱱᱟᱜ ᱠᱟᱹᱢᱤ ᱫᱚ? ᱠᱟᱹᱢᱤ ᱫᱚ ᱟᱫᱚ ᱱᱤᱛᱚᱜ ᱫᱚ ᱵᱟᱹᱱᱩᱜᱼᱟ, ᱚᱲᱟᱜ ᱥᱮᱱ ᱜᱮ᱾ ᱦᱟᱯᱮ, ᱦᱟᱯᱮ, ᱥᱮᱨᱮᱧ ᱪᱟᱹᱞᱩ ᱵᱚᱱᱫ ᱯᱮ, ᱥᱮᱨᱮᱧ ᱵᱚᱱᱫ ᱞᱮᱯᱮ, ᱥᱮᱨᱮᱧ ᱵᱚᱱᱫ ᱞᱮᱯᱮ᱾ ᱚᱠᱟᱨᱮ ᱱᱟᱜ? ᱚᱲᱟᱜ ᱮᱢ ᱪᱟᱞᱟᱜᱼᱟ? ᱚᱲᱟᱜ ᱤᱧ ᱨᱩᱣᱟᱹᱲᱟ᱾ ᱚᱲᱟᱜ᱾ ᱟᱨ ᱯᱨᱳᱜᱨᱟᱢ ᱫᱚ? ᱟᱨ ᱯᱨᱳᱜᱨᱟᱢ ᱫᱚ ᱛᱮᱦᱮᱧ ᱫᱚ ᱵᱟᱹᱱᱩᱜᱼᱟ, 8 ᱛᱟᱹᱨᱤᱠᱷ ᱢᱮᱱᱟᱜᱼᱟ᱾ 8 ᱛᱟᱹᱨᱤᱠᱷ ᱢᱮᱱᱟᱜᱼᱟ᱾ ᱛᱮᱦᱮᱧ ᱫᱚ ᱱᱟᱜ ᱚᱲᱟᱜ ᱪᱟᱞᱟᱜ ᱥᱮ ᱟᱹᱰᱤ ᱥᱟᱺᱜᱤᱧ, ᱮᱠᱫᱚᱢ ᱵᱟᱹᱨᱯᱟᱫᱟ ᱠᱷᱚᱱᱟᱜ ᱦᱟᱱᱛᱮ ᱟᱨ ᱦᱟᱱᱮ ᱨᱟᱥᱜᱳᱵᱤᱱᱫᱯᱩᱨ, ᱦᱟᱱᱮ ᱮᱠᱫᱚᱢ ᱡᱳᱲᱮᱥᱚᱨ ᱫᱷᱟᱨᱮ᱾ ᱵᱟᱞᱮᱥᱚᱨ᱾ ᱵᱟᱞᱮᱥᱚᱨ ᱫᱷᱟᱨᱮ, ᱦᱮᱸ᱾ ᱟᱫᱚ ᱟᱹᱰᱤ ᱥᱟᱺᱜᱤᱧ ᱮ ᱪᱟᱞᱟᱜᱼᱟ ᱱᱟᱦᱟᱜ᱾ ᱟᱨ ᱦᱟᱱᱮ ᱞᱟᱹᱭ ᱦᱚᱴᱚ ᱞᱮᱫ ᱛᱮ ᱨᱳᱵᱵᱟᱨ ᱦᱤᱞᱳᱜ ᱦᱤᱡᱩᱜᱼᱟ᱾ ᱛᱮᱦᱮᱧ ᱫᱚ ᱨᱳᱵᱵᱟᱨ ᱠᱟᱱᱟ᱾ 8 ᱛᱟᱹᱨᱤᱠᱷ ᱫᱚ ᱵᱟᱝ, 18 ᱛᱟᱹᱨᱤᱠᱷ᱾ 18 ᱛᱟᱹᱨᱤᱠᱷ? ᱦᱳᱭ᱾ ᱛᱮᱦᱮᱧ ᱢᱟᱱᱮ 15 ᱱᱟᱦᱟᱜ, 18 ᱛᱟᱹᱨᱤᱠᱷ᱾ 18 ᱛᱟᱹᱨᱤᱠᱷ ᱠᱟᱱᱟ᱾ ᱜᱟᱯᱟ ᱢᱮᱭᱟᱝ ᱫᱚ ᱮᱸᱫᱽᱨᱟᱭ᱾ ᱟᱨ ᱮᱸᱫᱽᱨᱟᱭ᱾ ᱚᱠᱟ ᱨᱮ ᱱᱟᱦᱟᱜ ᱮᱸᱰᱮᱠᱷᱟᱱ ᱦᱚᱲ ᱚᱱᱟ ᱫᱚ ᱨᱟᱝᱜᱟᱢᱟᱴᱤᱭᱟ ᱦᱟᱹᱛᱤᱜᱚᱲ᱾ ᱨᱟᱝᱜᱟᱢᱟᱴᱤᱭᱟ ᱦᱟᱹᱛᱤᱜᱚᱲ, ᱳᱰᱤᱥᱟ ᱨᱮᱜᱮ? ᱳᱰᱤᱥᱟ ᱨᱮᱜᱮ, ᱵᱟᱞᱮᱥᱚᱨ ᱰᱤᱥᱴᱨᱤᱠᱴ᱾ ᱵᱟᱞᱮᱥᱚᱨ ᱰᱤᱥᱴᱨᱤᱠᱴ ᱨᱮᱱᱟᱜ 18 ᱛᱟᱹᱨᱤᱠᱷ ᱦᱟᱹᱛᱤᱜᱚᱲ, ᱨᱟᱝᱜᱟᱢᱟᱴᱤᱭᱟ ᱱᱟᱦᱟᱜ ᱦᱤᱡᱩᱜ ᱯᱮ, ᱫᱟᱦᱟᱲᱟᱭ ᱢᱚᱝᱜᱚᱞ ᱫᱟᱫᱟ᱾ ᱦᱮᱸ, ᱯᱩᱨᱟᱹ ᱠᱚᱲᱟ ᱜᱮ᱾ ᱴᱷᱤᱠ᱾ ᱟᱨ ᱛᱮᱦᱮᱧ ᱦᱚᱸ ᱚᱠᱚᱭᱟᱜ ᱠᱚᱨᱟᱣ ᱠᱮᱜᱼᱟᱢ? ᱟᱨ ᱛᱮᱦᱮᱧ ᱫᱚ ᱱᱚᱣᱟ ᱫᱚ ᱛᱟᱦᱮᱸ ᱠᱟᱱᱟ ᱠᱷᱮᱨᱣᱟᱲ ᱡᱟᱨᱯᱟ ᱢᱤᱣᱡᱤᱠ ᱠᱳᱞᱠᱟᱛᱟ ᱯᱟᱦᱴᱟ ᱠᱷᱚᱱ᱾ ᱟᱪᱪᱷᱟ᱾ ᱪᱤᱨᱚᱱᱡᱤᱵᱤ ᱢᱩᱨᱢᱩ ᱜᱚᱢᱠᱮ ᱛᱤᱠᱤᱱᱟᱜ᱾ ᱟᱪᱪᱷᱟ, ᱟᱪᱪᱷᱟ᱾ ᱟᱨ ᱢᱤᱫᱴᱮᱱ ᱫᱟᱸᱥᱟᱭ ᱥᱮᱨᱮᱧ ᱛᱮᱦᱮᱧ ᱫᱚ ᱰᱟᱹᱵᱤ ᱦᱩᱭᱱᱟ᱾ ᱦᱟᱸᱰᱮᱱᱟᱜ ᱵᱟᱹᱨᱯᱟᱫᱟ ᱨᱮ? ᱵᱟᱹᱨᱯᱟᱫᱟ ᱯᱤᱠ ᱥᱴᱩᱰᱤᱭᱳ᱾ ᱟᱪᱪᱷᱟ, ᱟᱪᱪᱷᱟ᱾ ᱟᱨ ᱱᱚᱰᱮ ᱢᱟ ᱱᱟᱜ ᱵᱚᱱ ᱥᱩᱴᱤᱝ ᱠᱮᱜᱼᱟ ᱱᱟᱜ, ᱱᱚᱣᱟ ᱥᱩᱱᱤᱭᱟᱹ ᱥᱚᱨᱮᱱ ᱤᱭᱩᱴᱩᱵᱽ ᱪᱮᱱᱮᱞ ᱨᱮᱱᱟᱜ᱾ ᱦᱳᱭ᱾ ᱛᱮᱦᱮᱧ ᱚᱱᱟ ᱰᱤᱥᱠᱨᱤᱯᱥᱚᱱ ᱨᱮᱞᱤᱧ ᱮᱢ ᱟᱠᱟᱫᱼᱟ ᱱᱟᱦᱟᱜ, ᱧᱮᱞ ᱯᱮ, ᱦᱳᱭ᱾ ᱨᱚᱢᱮᱥ ᱚᱰᱤᱭᱳ ᱨᱮ᱾ ᱦᱳᱭ᱾ ᱦᱳᱭ᱾ ᱟᱫᱚ ᱨᱚᱢᱮᱥ ᱚᱰᱤᱭᱳ ᱠᱟᱱ ᱜᱮᱭᱟ᱾ ᱦᱳᱭ᱾ ᱴᱷᱤᱠ ᱜᱮᱭᱟ᱾ ᱴᱷᱤᱠ ᱜᱮᱭᱟ᱾ ᱟᱨ ᱫᱟᱫᱟᱭ ᱞᱚᱜᱚᱱᱚᱜ ᱠᱟᱱᱟ, ᱟᱫᱚ ᱵᱟᱵᱚᱱ ᱨᱚᱯᱚᱲᱟ ᱤᱱᱠᱟᱹ ᱜᱮ᱾ ᱛᱟᱵᱚᱱ ᱫᱚ ᱵᱷᱚᱭᱮᱥ ᱨᱩᱢ, ᱟᱨ ᱱᱤᱛᱚᱜ ᱫᱚ ᱱᱚᱰᱮ ᱦᱮᱞᱢᱮᱴ ᱛᱟᱦᱮᱸ ᱠᱟᱱᱟ, ᱟᱨ ᱢᱚᱝᱜᱚᱞ ᱫᱟ ᱦᱮᱞᱢᱮᱴ ᱤᱧ ᱩᱰᱩᱠ ᱟᱫᱮᱭᱟ, ᱱᱤᱛᱚᱜ ᱫᱚᱭ ᱪᱟᱞᱟᱜᱼᱟ᱾ ᱟᱡᱟᱜ ᱦᱚᱨ ᱰᱟᱦᱟᱨ ᱥᱟᱹᱜᱩᱱ ᱠᱚᱜ ᱛᱟᱭ ᱢᱟ, ᱦᱳᱭ᱾ ᱱᱟᱯᱟᱭ ᱛᱮ ᱥᱮᱴᱮᱨ ᱠᱚᱜ ᱢᱟᱭ᱾ ᱛᱷᱩᱢᱟᱭ ᱠᱟᱱᱟ ᱵᱚᱱ᱾ ᱱᱩᱭ ᱫᱚ ᱫᱚᱠᱟᱱ ᱵᱟᱞᱟ ᱛᱟᱞᱮ, ᱨᱚᱵᱤ ᱜᱮ, ᱟᱹᱞᱤᱧ ᱫᱚ ᱵᱟᱱᱟᱨ ᱨᱚᱵᱤ᱾ ᱟᱫᱚ ᱱᱟᱦᱟᱜ ᱢᱚᱝᱜᱚᱞ ᱫᱟ ᱫᱚ ᱚᱲᱟᱜ ᱮ ᱪᱟᱞᱟᱣᱮᱱᱟ᱾ ᱟᱫᱚ ᱱᱤᱛᱚᱜ ᱫᱚ ᱴᱨᱟᱠ ᱠᱚ ᱵᱮᱱᱟᱣ ᱦᱩᱭᱩᱜᱼᱟ᱾ ᱟᱨ ᱱᱤᱛᱚᱜ ᱱᱟᱦᱟᱜ ᱴᱨᱟᱠ ᱵᱮᱱᱟᱣ ᱦᱩᱭᱩᱜ ᱠᱟᱱᱟ ᱱᱩᱭ ᱵᱟᱹᱵᱩ ᱜᱤᱫᱽᱨᱟᱹ ᱦᱟᱜ, ᱵᱟᱹᱵᱩ ᱠᱚᱲᱟ ᱦᱟᱜ᱾ ᱵᱟᱹᱵᱩ, ᱚᱲᱟᱜ ᱛᱟᱯᱮ ᱫᱚ ᱱᱟᱦᱟᱜ ᱚᱠᱟᱨᱮ? ᱟᱞᱮ ᱫᱚ ᱢᱮᱫᱽᱱᱤᱯᱩᱨ ᱨᱮ᱾ ᱢᱮᱫᱽᱱᱤᱯᱩᱨ ᱨᱮ᱾ ᱟᱨ ᱧᱩᱛᱩᱢ ᱫᱚ? ᱢᱮᱫᱽᱱᱤᱯᱩᱨ ᱠᱷᱚᱱᱟᱜ ᱪᱟᱞᱟᱣ ᱦᱩᱭᱩᱜᱼᱟ ᱯᱩᱨᱵᱚ ᱥᱮᱫ᱾ ᱟᱛᱳ ᱫᱚ ᱛᱟᱞᱮ ᱦᱩᱥᱱᱟᱵᱟᱫᱽ, ᱡᱟᱦᱟᱸ ᱨᱮ ᱚᱱᱮ ᱟᱢᱛᱚᱞᱟ ᱢᱮᱱᱟᱜᱼᱟ ᱥᱮ, ᱢᱳᱦᱚᱱᱯᱩᱨ ᱵᱨᱤᱡᱽ᱾ ᱟᱪᱪᱷᱟ, ᱟᱪᱪᱷᱟ᱾ ᱚᱸᱰᱮ ᱠᱷᱩᱫᱤᱨᱟᱢ ᱯᱟᱨᱠ ᱠᱷᱚᱱᱟᱜ ᱩᱛᱛᱚᱨ ᱥᱮᱫ ᱪᱟᱞᱟᱣ ᱦᱩᱭᱩᱜᱼᱟ, 10 ᱢᱤᱱᱤᱴ ᱜᱟᱱ ᱞᱟᱜᱟᱜᱼᱟ᱾ ᱦᱳᱭ ᱱᱟᱦᱟᱜ, ᱱᱩᱭ ᱵᱟᱹᱵᱩᱣᱟᱜ ᱯᱮᱭᱟ ᱥᱮᱨᱮᱧ ᱱᱟᱦᱟᱜ ᱵᱮᱱᱟᱣ ᱦᱩᱭ ᱟᱠᱟᱱᱟ᱾ ᱛᱚ ᱪᱮᱫ ᱞᱮᱠᱟ ᱵᱮᱱᱟᱣ ᱦᱩᱭ ᱟᱠᱟᱱᱟ, ᱮᱠᱞᱟ ᱛᱮᱜᱮ ᱡᱚᱛᱚᱣᱟᱜ ᱴᱩᱠᱟᱹᱣ ᱦᱩᱭ ᱟᱠᱟᱱᱟ, ᱵᱩᱡᱷᱟᱹᱣ᱾ ᱱᱚᱜᱼᱚᱭ ᱛᱟᱵᱚᱱ ᱠᱚᱨᱚᱠ, ᱱᱚᱣᱟ ᱫᱚ ᱢᱳᱦᱚᱱ ᱫᱟᱭ ᱮᱢᱟ ᱫᱤᱧ ᱠᱟ, ᱱᱚᱣᱟ ᱚᱨᱜᱟᱱ ᱫᱚ ᱱᱟᱦᱟᱜ ᱢᱳᱦᱚᱱ ᱫᱟᱭ ᱮᱢ ᱟᱠᱟᱫᱤᱧᱟ ᱨᱩ ᱞᱟᱹᱜᱤᱫ, ᱟᱡᱟᱜ ᱠᱟᱱᱟ ᱱᱟᱦᱟᱜ, ᱦᱮᱸ ᱪᱮ? ᱠᱚᱨᱠ N364, ᱮᱠᱫᱚᱢ ᱯᱩᱨᱟᱹ ᱠᱚᱰᱟ ᱜᱮ᱾ ᱚᱱᱟ ᱪᱮᱫ ᱞᱮᱠᱟᱧ ᱨᱩ ᱠᱟᱜᱼᱟ ᱱᱟᱦᱟᱜ, ᱫᱮᱞᱟ ᱠᱟᱹᱴᱤᱡ ᱵᱚᱱ ᱟᱸᱡᱚᱢ ᱧᱚᱜ ᱞᱮᱜᱮ᱾ ᱟᱸᱡᱚᱢ ᱠᱮᱫ ᱛᱟᱵᱚ ᱯᱮ᱾ ᱟᱫᱚ ᱱᱟᱦᱟᱜ ᱮᱠᱪᱩᱭᱮᱞᱤ ᱠᱟᱹᱢᱤ ᱱᱟᱦᱟᱜ ᱮᱠᱞᱟ ᱛᱮᱜᱮ ᱠᱟᱹᱢᱤ ᱦᱩᱭᱩᱜ ᱠᱟᱱᱟ ᱥᱮ, ᱯᱩᱨᱟᱹ ᱵᱷᱤᱲ ᱨᱮ ᱢᱤᱱᱟᱹᱧᱟ, ᱵᱷᱤᱰᱤᱭᱳ ᱠᱚ ᱵᱟᱝ ᱟᱯᱞᱳᱰ ᱫᱟᱲᱮ ᱦᱩᱭᱩᱜ ᱠᱟᱱᱟ, ᱵᱞᱚᱜ ᱠᱚ᱾ ᱟᱨ ᱟᱞᱚᱯᱮ ᱟᱹᱲᱤᱥᱚᱜ ᱛᱟᱵᱚ, ᱦᱮᱸ ᱪᱮ? ᱟᱨ ᱱᱚᱜᱼᱚ ᱱᱚᱝᱠᱟ ᱱᱟᱦᱟᱜ ᱢᱟᱡᱷᱮ ᱢᱟᱡᱷᱮ ᱦᱮᱡ ᱵᱟᱲᱟᱜ ᱜᱮᱭᱟ ᱵᱞᱚᱜᱥ ᱠᱚᱫᱚ, ᱟᱞᱚᱯᱮ ᱪᱤᱱᱛᱟᱹᱭᱟ᱾ ᱟᱨ ᱛᱮᱦᱮᱧᱟᱜ ᱵᱞᱚᱜᱥ ᱫᱚ ᱱᱚᱰᱮ ᱜᱤᱧ ᱢᱩᱪᱟᱹᱫ ᱠᱮᱜᱼᱟ᱾ ᱢᱟ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱛᱟᱵᱚᱱ ᱯᱮ᱾